ᱠᱟᱹᱴᱤᱡ ᱚᱱᱮ ᱜᱤᱱᱟᱹ ᱮᱢ ᱠᱟᱱᱟ᱾ ᱟᱪᱪᱷᱟ, ᱟᱪᱪᱷᱟ, ᱜᱤᱱᱟᱹ ᱨᱮᱦᱚᱸ ᱫᱩᱞ ᱢᱮ᱾ ᱞᱟᱴᱷᱟ ᱠᱟᱱᱟ ᱛᱟᱭ᱾ ᱦᱳᱭ, ᱱᱚᱨᱚᱢᱮᱜᱼᱟ, ᱡᱟᱦᱟᱸ ᱞᱮᱠᱟ ᱦᱟᱨᱛᱟ ᱥᱮᱫ ᱟᱞᱚ ᱵᱚᱞᱚᱱ ᱢᱟ ᱵᱞᱮᱰ᱾ ᱫᱤᱭᱳ, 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 ᱦᱟᱸᱰᱮ ᱫᱤᱭᱳ᱾ ᱥᱟᱱᱟᱢ ᱜᱟᱛᱮ ᱠᱚ ᱡᱚᱦᱟᱨ᱾ ᱛᱮᱦᱮᱧ ᱫᱚ ᱟᱞᱮ ᱫᱚ ᱪᱩᱲᱤᱫᱟᱹ ᱞᱮ ᱦᱮᱡ ᱟᱠᱟᱱᱟ, ᱡᱤᱞᱤᱧ ᱰᱟᱦᱟᱨ ᱱᱟᱜ᱾ ᱱᱩᱠᱩ ᱟᱞᱮ ᱨᱮᱱ ᱧᱮᱞᱮᱫ ᱠᱚᱜᱮᱭᱟ᱾ ᱱᱩᱭ ᱢᱤᱫᱴᱮᱡ᱾ ᱡᱚᱦᱟᱨ ᱜᱮ᱾ ᱦᱮᱸ, ᱡᱚᱦᱟᱨ ᱜᱮ᱾ ᱚᱠᱟ ᱠᱷᱚᱱᱮᱢ ᱦᱮᱡ ᱟᱠᱟᱱᱟ? ᱟᱞᱮ ᱞᱮ ᱦᱮᱡ ᱟᱠᱟᱱᱟ ᱛᱤᱨᱤᱧ ᱵᱟᱱᱟᱠᱟᱴᱟ ᱠᱷᱚᱱ᱾ ᱚᱠᱟ ᱯᱮ ᱦᱮᱡ ᱟᱠᱟᱱᱟ? ᱦᱳᱭ, ᱛᱮᱦᱮᱧ ᱫᱚ ᱪᱮᱫ ᱠᱚ ᱞᱟᱹᱭᱟ? ᱛᱮᱦᱮᱧ ᱡᱷᱟᱹᱞ ᱦᱚᱨ ᱞᱮ ᱦᱮᱡ ᱟᱠᱟᱱᱟ᱾ ᱦᱳᱭ, ᱡᱷᱟᱹᱞ ᱦᱚᱨ ᱨᱮ᱾ ᱦᱳᱭ, ᱡᱷᱟᱹᱞ ᱦᱚᱨ ᱪᱩᱲᱤᱫᱟᱹ ᱞᱮ ᱦᱮᱡ ᱟᱠᱟᱱᱟ᱾ ᱦᱳᱭ, ᱡᱷᱟᱹᱞ ᱦᱚᱨ᱾ ᱟᱨ ᱱᱚᱛᱮ ᱱᱩᱭ ᱦᱚᱸ ᱢᱤᱫᱴᱮᱡ, ᱱᱩᱭ ᱦᱚᱸ᱾ ᱦᱟᱯᱮ, ᱵᱟᱹᱧ ᱧᱮᱞ ᱦᱟᱨᱟ ᱠᱟᱱᱟ ᱤᱧ ᱫᱚ᱾ ᱠᱟᱹᱴᱤᱡ ᱢᱮᱫ ᱨᱮ ᱛᱤᱧ ᱵᱚᱞᱚ ᱟᱠᱟᱱᱟ ᱥᱟᱵᱚᱱ ᱫᱟᱜ᱾ ᱦᱚᱸ᱾ ᱟᱫᱚ ᱱᱩᱠᱤᱱ ᱫᱚ ᱱᱟᱦᱟᱜ ᱵᱟᱱᱟᱨ ᱤᱨᱤᱞ ᱠᱚᱲᱟ ᱠᱟᱱᱟ ᱛᱤᱧ ᱠᱤᱱ᱾ ᱱᱩᱭ ᱟᱨ ᱱᱩᱭ ᱧᱮᱞ ᱫᱚ ᱠᱟᱹᱞᱤᱧ ᱯᱮ, ᱪᱤᱱᱦᱟᱹ ᱞᱤᱧ ᱯᱮ᱾ ᱠᱤᱱ ᱯᱮ᱾ ᱵᱮᱥ ᱚᱠᱟ ᱞᱮᱠᱟ ᱠᱤᱱ ᱯᱷᱚᱛᱚᱜ ᱠᱟᱱᱟ᱾ ᱟᱹᱰᱤ ᱥᱚᱠᱛᱚ᱾ ᱵᱚᱦᱚᱜ ᱠᱤᱱ ᱢᱩᱰᱨᱟᱹ ᱞᱟᱹᱜᱤᱫ ᱱᱩᱠᱩ ᱴᱷᱟᱱᱴᱩ᱾ ᱟᱨ ᱱᱚᱛᱮ ᱨᱮ ᱱᱟᱦᱟᱜ ᱢᱮᱱᱟᱭ, ᱱᱩᱭ ᱫᱚ ᱦᱚᱧᱦᱟᱨᱤᱧ᱾ ᱱᱩᱭ ᱦᱚᱸ ᱢᱩᱰᱨᱟᱹ ᱞᱟᱹᱜᱤᱫ ᱱᱟᱦᱟᱜ᱾ ᱱᱩᱭ ᱫᱚᱭ ᱵᱷᱟᱹᱱᱰᱟᱹᱨᱤ ᱠᱟᱱᱟ, ᱱᱚᱜᱼᱚᱭ ᱧᱮᱞᱮ ᱯᱮ᱾ ᱧᱮᱞᱮ ᱯᱮ᱾ ᱱᱩᱭ ᱤᱭᱟᱹ ᱢᱩᱰᱨᱟᱹᱭ ᱠᱟᱱᱟᱭ᱾ ᱢᱩᱰᱨᱟᱹᱭ ᱠᱟᱱᱟ, ᱦᱚᱭᱚᱭ ᱠᱟᱱᱟᱭ᱾ ᱦᱚᱭᱚᱭ ᱠᱟᱱᱟᱭ᱾ ᱦᱳᱭ᱾ ᱚᱠᱟ ᱞᱮᱠᱟ ᱵᱮᱥ ᱪᱮ ᱵᱟᱹᱲᱤᱡ ᱮ ᱢᱩᱰᱨᱟᱹᱭ ᱠᱟᱱᱟ, ᱠᱟᱹᱴᱤᱡ ᱧᱮᱞ ᱧᱚᱜᱮ ᱯᱮ᱾ ᱛᱟᱭ ᱥᱟᱢᱟᱱ᱾ ᱦᱳᱭ, ᱟᱨ ᱵᱟᱠᱷᱟᱱ ᱱᱩᱭ ᱴᱷᱮᱱ ᱫᱚ ᱟᱞᱚᱯᱮ ᱦᱚᱭᱚ ᱢᱩᱰᱨᱟᱹᱜ, ᱡᱟᱦᱟᱸ ᱛᱤᱥ ᱫᱚ ᱵᱟᱹᱲᱤᱡ ᱮ ᱢᱩᱰᱨᱟᱹᱭᱮᱫ ᱠᱷᱟᱱ᱾ ᱦᱳᱭ᱾ ᱱᱩᱠᱩ ᱧᱮᱞᱮᱫ ᱠᱚᱜᱮᱭᱟ᱾ ᱱᱚᱰᱮ ᱫᱚ ᱟᱹᱰᱤ ᱥᱟᱸᱜᱮ ᱠᱚ ᱦᱮᱡ ᱟᱠᱟᱱᱟ, ᱟᱫᱚ ᱱᱤᱛᱚᱜ ᱫᱚ ᱱᱟᱦᱟᱜ ᱩᱱᱟᱹᱜ ᱠᱚᱢ ᱠᱚ ᱦᱮᱡ ᱟᱠᱟᱱᱟ᱾ ᱱᱩᱠᱩ ᱱᱚᱰᱮ ᱠᱚ ᱨᱮᱰᱤ ᱠᱟᱱᱟ ᱱᱟᱦᱟᱜ ᱢᱩᱰᱨᱟᱹ ᱞᱟᱹᱜᱤᱫ᱾ ᱚᱸᱰᱮ ᱧᱮᱞ ᱠᱚ ᱚᱠᱟ ᱞᱮᱠᱟ ᱢᱩᱰᱨᱟᱹᱭ ᱠᱟᱱᱟ᱾ ᱱᱚᱰᱮ ᱫᱚ ᱱᱟᱦᱟᱜ ᱩᱱᱟᱹᱜ ᱛᱷᱚᱲᱟ ᱵᱮᱞᱮᱴ ᱨᱮ ᱤᱭᱟᱹ ᱠᱚ ᱦᱚᱭᱚ ᱠᱚ ᱵᱚᱱᱟ᱾ ᱱᱚᱛᱮ ᱥᱟᱭᱤᱰ ᱥᱮᱫ ᱨᱮᱦᱚᱸ, ᱱᱚᱛᱮ ᱨᱮᱦᱚᱸ ᱠᱚ ᱦᱮᱡ ᱟᱠᱟᱱᱟ᱾ ପଇସା ନାଇଁ ଦେନା ତୁଇ। ପଇସା ନାଇଁ ଦେନା, ତୋର ପଇସାଟା ନାଇଁ ନେବି ମୁଇଁ। ହଁ, ଆମର ସବୁ ᱱᱚᱰᱮ ᱯᱮ ᱧᱮᱞᱮᱫ ᱜᱮᱭᱟ, ᱱᱚᱜᱼᱚᱭ ᱪᱩᱴᱨᱤ ᱞᱮ ᱫᱚᱦᱚ ᱠᱮᱜᱼᱟ ᱱᱟᱦᱟᱜ᱾ ᱠᱟᱹᱡ ᱫᱷᱟᱨᱟ ᱚᱱᱟ ᱫᱚ ᱟᱵᱚ ᱥᱟᱱᱛᱟᱲ ᱥᱚᱢᱟᱡᱽ ᱨᱮᱱᱟᱜ ᱱᱤᱭᱚᱢ ᱠᱟᱱᱟ ᱱᱟᱦᱟᱜ᱾ ᱠᱟᱹᱡ ᱫᱷᱟᱨᱟ ᱪᱩᱴᱨᱤ ᱞᱮ ᱫᱚᱦᱚ ᱠᱟᱜᱼᱟ᱾ ᱦᱮᱸ? ᱴᱷᱤᱠ ᱜᱮᱭᱟ᱾ ଲମ୍ବା ରଖିଛି। ᱥᱟᱱᱛᱟᱲ ᱛᱮ ᱨᱚᱲ ᱢᱮ᱾ ᱟᱨ ᱴᱤᱠᱮ ᱢᱚᱴᱟ ᱨᱚᱠᱷᱤᱛᱟᱱᱛᱮ ᱵᱷᱚᱞ ᱦᱮᱛᱟ᱾ ᱞᱚᱢᱵᱟ ᱪᱩᱴᱩᱞ ᱫᱚ᱾ ᱡᱤᱞᱤᱧ ᱪᱩᱴᱩᱞ ᱜᱮ᱾ ᱦᱳᱭ, ᱡᱤᱞᱤᱧ ᱫᱷᱟᱨᱟ᱾ ᱠᱷᱟᱴᱚ ᱫᱚ ᱵᱟᱝᱟ᱾ ᱠᱷᱟᱴᱚ ᱵᱟᱝ ᱜᱮ᱾ ᱦᱮᱸ? ᱚᱱᱟ ᱴᱤᱠᱮ ᱟᱪᱪᱷᱟ, ᱟᱪᱪᱷᱟ, ᱜᱮᱨ ᱢᱟ ᱛᱩᱞ ᱢᱮ᱾ ᱞᱟᱴᱷᱟ ᱠᱟᱱᱟ ᱛᱟᱭ᱾ ᱦᱳᱭ, ᱱᱚᱨᱚᱢᱮᱜᱼᱟ, ᱡᱟᱦᱟᱸ ᱞᱮᱠᱟ ᱦᱟᱨᱛᱟ ᱥᱮᱫ ᱟᱞᱚ ᱵᱚᱞᱚᱱ ᱢᱟ ᱵᱞᱮᱰ᱾ ᱫᱤᱭᱳ, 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 ᱦᱟᱸᱰᱮ᱾ ᱱᱩᱭ ᱱᱚᱰᱮ ᱦᱚᱭᱚᱭ ᱠᱟᱱᱟ, ᱱᱩᱭ ᱧᱮᱞ ᱯᱮ᱾ ଏ ଭାଇ ଦେଖ, ପୁଷୁଡ଼ି ଥିଲେ ବାଜିବ ନି ହେଲା। ᱟᱫᱚ ᱩᱱᱤ ᱫᱟᱹᱲᱤᱭᱟᱹ ᱦᱩᱭᱩᱜ ᱠᱟᱱᱟ ᱱᱩᱭᱪᱟ᱾ ᱵᱟᱠᱷᱟᱱ ᱟᱢ ᱫᱚ ᱚᱱᱠᱟ ᱜᱮ, ᱦᱮᱸ? ᱮᱭ᱾ ᱱᱤᱛᱚᱜ ᱜᱮ ᱩᱱᱠᱩ ᱠᱚ ᱦᱤᱡᱩᱜ ᱠᱟᱱᱟ, ᱩᱱᱠᱩ ᱱᱚᱰᱮ ᱛᱮᱦᱮᱧ ᱫᱚ ᱜᱷᱟᱴ ᱠᱟᱱ ᱫᱚ ᱟᱹᱰᱤ ᱦᱚᱲ ᱠᱚ ᱦᱮᱡ ᱟᱠᱟᱱᱟ᱾ ᱱᱩᱭ ᱱᱟᱭ ᱢᱩᱰᱨᱟᱹ ᱞᱟᱹᱜᱤᱫ ᱱᱟᱜ, ᱱᱩᱭ ᱢᱟᱨᱟᱝ ᱦᱚᱧᱦᱟᱨᱤᱧ ᱠᱟᱱᱟᱭ᱾ ᱫᱟᱲᱮ ᱠᱚ᱾ ᱪᱟᱵᱟᱭᱮᱱᱟ, ᱦᱟᱯᱮ ᱥᱮ, ᱟᱢ ᱦᱚᱸ ᱟᱹᱰᱤ ᱦᱟᱹᱵᱲᱤᱭᱟ ᱦᱚᱲ ᱠᱟᱱᱟ᱾ ᱦᱩᱲᱟ ᱦᱩᱲᱤ ᱠᱚᱨᱱᱮ᱾ ᱠᱟᱹᱴᱤᱡ ᱪᱷᱟᱹᱴᱤ 12 ᱵᱟᱡᱮ ᱫᱚ ᱩᱴᱷᱟᱹᱱᱮ᱾ ᱞᱮᱯᱮ ᱱᱩᱭ ᱮᱱᱟᱝ ᱫᱚ ᱵᱚᱦᱚᱜ ᱜᱷᱟᱥᱟᱣ ᱛᱮ ᱥᱟᱵᱚᱱ ᱱᱤᱛᱚᱜ ᱠᱚ ᱛᱮ ᱪᱤᱠᱟᱹᱲ ᱧᱚᱜ ᱜᱤᱧ ᱧᱮᱞᱚᱜ ᱠᱟᱱᱟ ᱯᱟᱞᱮᱫ ᱮᱱᱟᱝ ᱫᱚ᱾ ᱩᱵ ᱫᱚ ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱚᱠᱚᱭ ᱧᱩᱛᱩᱢ ᱛᱮᱢ ᱢᱩᱰᱨᱟᱹᱭᱮᱱᱟ? ᱱᱚᱣᱟ ᱫᱚ ᱤᱧ ᱫᱟᱹᱭ ᱛᱟᱞᱮ᱾ ᱫᱟᱹᱭ ᱱᱟ᱾ ᱦᱳᱭ᱾ ᱚᱠᱟᱭᱟ ᱵᱞᱮᱰ ᱢᱤᱫᱴᱟᱝ ᱫᱟᱜ ᱮᱢᱟᱭ ᱢᱮ᱾ ᱦᱮᱸ, ᱵᱞᱮᱰ ᱮᱢᱟᱭ ᱢᱮᱥᱮ᱾ ᱵᱮᱥ ᱵᱞᱮᱰ ᱮᱢᱟᱭ ᱢᱮ᱾ ᱦᱟᱱᱮ, ᱚᱱᱟ ᱫᱚ ᱵᱟᱝ ᱜᱟᱱᱚᱜᱼᱟ, ᱦᱟᱱᱮ᱾ ᱵᱮᱥᱟᱜ ᱠᱟᱱᱟ, ᱵᱮᱥᱟᱜ ᱠᱟᱱᱟ ᱱᱚᱣᱟ ᱫᱚ᱾